ᱥᱟᱱᱟᱢ ᱠᱚ ᱢᱟᱲᱟᱝ ᱨᱮ ᱥᱟᱹᱜᱩᱱ ᱥᱚᱦᱨᱟᱭ᱾ ᱢᱤᱫᱴᱮᱱ ᱜᱟᱹᱭ ᱡᱟᱜᱟᱣ ᱥᱮᱨᱮᱧ ᱟᱸᱡᱚᱢ ᱛᱟᱵᱚᱱ ᱯᱮ᱾ ᱱᱩᱱᱩ ᱵᱟ ᱛᱟᱠᱚ ᱠᱚ ᱥᱮᱨᱮᱧᱟ᱾ ᱟᱞᱮ ᱡᱷᱟᱲᱠᱷᱚᱸᱰ ᱫᱤᱥᱚᱢ ᱥᱮᱱᱟᱜ ᱟᱹᱰᱤ ᱫᱤᱱ ᱫᱚ ᱠᱟᱹᱞᱤ ᱥᱚᱦᱨᱟᱭ ᱠᱚ ᱢᱟᱱᱟᱣᱮᱫ ᱛᱟᱦᱮᱱᱟ, ᱛᱚ ᱱᱮᱛᱟᱨ ᱫᱚ ᱯᱩᱥ ᱵᱚᱸᱜᱟ ᱠᱚ ᱢᱟᱱᱟᱣ ᱮᱫᱟ, ᱡᱟᱦᱟᱸ ᱫᱚ 25 ᱯᱩᱥ ᱠᱷᱚᱱ ᱞᱟᱥᱴ ᱦᱟᱹᱵᱤᱡ, ᱡᱟᱦᱟᱸ ᱫᱚ 30 ᱦᱟᱹᱵᱤᱡ, 5 ᱫᱤᱱ᱾ ᱞᱟᱦᱟ ᱫᱚ ᱠᱟᱹᱞᱤ ᱥᱚᱦᱨᱟᱭ ᱠᱚ ᱢᱟᱱᱟᱣᱮᱫ ᱛᱟᱦᱮᱱᱟ, ᱛᱚᱠᱷᱚᱱ ᱫᱚ ᱨᱮᱸᱜᱮᱡ ᱜᱮᱵᱚᱱ ᱛᱟᱦᱮᱸ ᱠᱟᱱᱟ, ᱡᱚᱢ ᱵᱟᱝ ᱠᱩᱞᱟᱹᱜ ᱠᱟᱱ ᱛᱟᱦᱮᱱᱟ, ᱛᱚᱠᱷᱚᱱ ᱠᱷᱚᱡ ᱠᱚ ᱵᱟᱲᱦᱟᱣ ᱠᱟᱫᱟ᱾ ᱥᱟᱱᱟᱢ ᱠᱚ ᱢᱟᱲᱟᱝ ᱨᱮ ᱥᱟᱹᱜᱩᱱ ᱥᱚᱦᱨᱟᱭ᱾ ᱢᱤᱫᱴᱮᱱ ᱜᱟᱹᱭ ᱡᱟᱜᱟᱣ ᱥᱮᱨᱮᱧ ᱟᱸᱡᱚᱢ ᱛᱟᱵᱚᱱ ᱯᱮ᱾ ᱱᱩᱱᱩ ᱵᱟ ᱛᱟᱠᱚ ᱠᱚ ᱥᱮᱨᱮᱧᱟ᱾ ᱟᱞᱮ ᱡᱷᱟᱲᱠᱷᱚᱸᱰ ᱫᱤᱥᱚᱢ ᱥᱮᱱᱟᱜ ᱟᱹᱰᱤ ᱫᱤᱱ ᱫᱚ ᱠᱟᱹᱞᱤ ᱥᱚᱦᱨᱟᱭ ᱠᱚ ᱢᱟᱱᱟᱣᱮᱫ ᱛᱟᱦᱮᱱᱟ, ᱛᱚ ᱱᱮᱛᱟᱨ ᱫᱚ ᱯᱩᱥ ᱵᱚᱸᱜᱟ ᱠᱚ ᱢᱟᱱᱟᱣ ᱮᱫᱟ, ᱡᱟᱦᱟᱸ ᱫᱚ 25 ᱯᱩᱥ ᱠᱷᱚᱱ ᱞᱟᱥᱴ ᱦᱟᱹᱵᱤᱡ, ᱡᱟᱦᱟᱸ ᱫᱚ 30 ᱦᱟᱹᱵᱤᱡ, 5 ᱫᱤᱱ᱾ ᱞᱟᱦᱟ ᱫᱚ ᱠᱟᱹᱞᱤ ᱥᱚᱦᱨᱟᱭ ᱠᱚ ᱢᱟᱱᱟᱣᱮᱫ ᱛᱟᱦᱮᱱᱟ, ᱛᱚᱠᱷᱚᱱ ᱫᱚ ᱨᱮᱸᱜᱮᱡ ᱜᱮᱵᱚᱱ ᱛᱟᱦᱮᱸ ᱠᱟᱱᱟ, ᱡᱚᱢ ᱵᱟᱝ ᱠᱩᱞᱟᱹᱜ ᱠᱟᱱ ᱛᱟᱦᱮᱱᱟ, ᱛᱚᱠᱷᱚᱱ ᱠᱷᱚᱡ ᱠᱚ ᱵᱟᱲᱦᱟᱣ ᱠᱟᱫᱟ᱾